37 ᱟᱱᱟᱜ ᱡᱟᱦᱟᱸ ᱫᱚ ᱚᱱᱚᱞᱤᱭᱟᱹ ᱦᱮᱞᱢᱮᱞ ᱨᱮ ᱥᱮᱴᱮᱨ ᱟᱠᱟᱱᱟᱭ ᱢᱟᱹᱱᱤᱡ ᱪᱤᱱᱢᱚᱭᱤ ᱢᱟᱨᱟᱱᱰᱤ ᱫᱟᱹᱭ᱾ ᱱᱩᱭ ᱩᱱᱟᱹᱜ ᱵᱮᱥᱛᱚ ᱛᱟᱦᱮᱸ ᱠᱟᱛᱮ ᱨᱮᱦᱚᱸ ᱱᱚᱜᱼᱚᱭ ᱛᱮᱦᱮᱧ ᱚᱱᱚᱞᱤᱭᱟᱹ ᱜᱟᱶᱛᱟ ᱥᱮᱫᱟᱭ ᱠᱷᱚᱱ ᱜᱮ ᱢᱮᱱᱟᱭᱟ, ᱚᱞᱟᱭ, ᱚᱱᱚᱞᱤᱭᱟᱹ ᱠᱟᱱᱟᱭ᱾ ᱚᱸᱰᱮ ᱵᱚᱱ ᱧᱟᱢ ᱟᱠᱟᱫᱮᱭᱟ, ᱯᱮᱲᱟ ᱞᱮᱠᱟ ᱠᱟᱛᱮ ᱛᱮᱦᱮᱧ ᱛᱟᱦᱮᱸ ᱠᱟᱱᱟᱭ᱾ ᱟᱨ ᱫᱤᱫᱤ, ᱡᱚᱦᱟᱨ ᱜᱮ᱾ ᱛᱮᱦᱮᱧ ᱱᱚᱜᱼᱚᱭ ᱡᱮ ᱟᱢ ᱩᱱᱟᱹᱜ ᱟᱢᱟᱜ ᱵᱮᱥᱛᱚ ᱛᱟᱦᱮᱸ ᱠᱟᱛᱮ ᱨᱮᱦᱚᱸ ᱱᱚᱜᱼᱚᱭ ᱮᱢ ᱦᱮᱡ ᱟᱠᱟᱱ, ᱚᱱᱟ ᱡᱟᱭᱜᱟ ᱨᱮ ᱱᱚᱜᱼᱚᱭ ᱡᱮ ᱛᱤᱨᱞᱟᱹ ᱠᱚ ᱞᱟᱦᱟ ᱪᱮᱫ ᱞᱮᱠᱟ ᱠᱚ ᱞᱟᱦᱟ ᱦᱮᱡ ᱟᱠᱟᱱᱟ, ᱟᱨ ᱛᱮᱦᱮᱧ ᱱᱤᱛᱚᱜ ᱱᱚᱣᱟ ᱡᱟᱭᱜᱟ ᱨᱮ ᱚᱱᱚᱞᱤᱭᱟᱹ ᱞᱮᱠᱟ ᱠᱟᱛᱮ ᱛᱤᱨᱞᱟᱹ ᱠᱚ ᱚᱠᱟ ᱴᱷᱟᱶ ᱨᱮᱠᱚ ᱦᱮᱡ ᱟᱠᱟᱱᱟ, ᱱᱚᱜᱼᱚ ᱱᱟ ᱡᱩᱫᱤᱢ ᱞᱟᱹᱭ ᱟᱵᱚᱱ ᱠᱷᱟᱱ ᱫᱤᱥᱚᱢ ᱦᱚᱲ ᱥᱟᱢᱟᱝ ᱨᱮ ᱱᱟᱯᱟᱭ ᱠᱚᱜᱼᱟ᱾ ᱥᱟᱨᱦᱟᱣ ᱜᱮ ᱵᱟᱹᱵᱩ᱾ ᱥᱟᱹᱨᱤ ᱥᱟᱹᱨᱤ ᱜᱮ ᱧᱮᱞ ᱞᱮᱠᱷᱟᱱ ᱱᱚᱣᱟ ᱡᱟᱦᱟᱸ ᱟᱵᱚᱣᱟᱜ All India Santali Writers Association ᱟᱵᱚ ᱡᱟᱦᱟᱸ ᱵᱚᱱ ᱵᱮᱨᱮᱫ ᱞᱮᱜᱼᱟ, ᱦᱟᱱᱮ ᱩᱱᱟᱹᱜ ᱥᱮᱨᱢᱟ ᱢᱟᱲᱟᱝ, 37 ᱤᱭᱟᱨ ᱢᱟᱲᱟᱝ, ᱱᱚᱜᱼᱚᱭ ᱱᱤᱛᱚᱜ ᱡᱚ ᱵᱟᱦᱟ ᱚᱱᱟ ᱜᱮᱞᱮ ᱵᱤᱞᱤ ᱜᱚᱫ ᱟᱠᱟᱱᱟ᱾ ᱟᱨ ᱚᱱᱟ ᱨᱮᱱᱟᱜ ᱡᱟᱦᱟᱸ ᱤᱭᱟᱹ ᱫᱚᱦᱚᱭ ᱡᱟᱝ ᱛᱮᱫ, ᱚᱱᱟ ᱤᱛᱟᱹ ᱛᱮᱫ, ᱚᱱᱟ ᱱᱤᱛᱚᱜ ᱪᱷᱟᱨᱟᱣ ᱯᱟᱥᱱᱟᱣ ᱠᱟᱛᱮ ᱟᱹᱰᱤᱜᱟᱱ ᱛᱤᱨᱞᱟᱹ ᱦᱚᱯᱚᱱ ᱦᱚᱸ ᱱᱤᱛᱚᱜ ᱚᱱᱟ ᱨᱮᱱᱟᱜ ᱥᱤᱵᱤᱞ ᱛᱮᱫ, ᱥᱚᱲᱚᱢ ᱛᱮᱫ ᱠᱚ ᱟᱹᱭᱠᱟᱹᱣ ᱫᱟᱲᱮᱭᱟᱜ ᱠᱟᱱᱟ᱾ ᱪᱮᱫᱟᱜ ᱥᱮ ᱟᱵᱚ ᱵᱚ ᱵᱟᱲᱟᱭᱟ, ᱱᱚᱣᱟ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱩᱱᱟᱹᱜ ᱩᱱᱟᱹᱜ ᱛᱤᱨᱞᱟᱹ ᱦᱚᱯᱚᱱ ᱛᱟᱦᱮᱸ ᱛᱩᱞᱩᱡ, ᱱᱚᱜᱼᱚᱭ ᱡᱮ ᱩᱱᱟᱹᱜ ᱢᱟᱲᱟᱝ ᱫᱚ ᱟᱠᱚᱣᱟᱜ ᱢᱚᱱᱮᱨ ᱠᱟᱛᱷᱟ ᱴᱷᱤᱠ ᱴᱷᱟᱠ ᱡᱟᱭᱜᱟ ᱨᱮ ᱵᱟᱠᱚ ᱥᱚᱫᱚᱨ ᱫᱟᱲᱮᱭᱟᱜ ᱠᱟᱱ ᱛᱟᱦᱮᱸᱫ᱾ ᱱᱤᱛᱚᱜ ᱱᱚᱣᱟ ᱢᱮᱞᱟᱝᱠᱤ ᱨᱮ ᱦᱮᱡ ᱠᱟᱛᱮ ᱟᱹᱰᱤ ᱟᱹᱰᱤ ᱡᱚᱛᱚ ᱦᱚᱲ ᱠᱚ ᱥᱟᱨᱦᱟᱣᱮᱫᱼᱟ᱾ ᱟᱨ ᱱᱤᱭᱟᱹ ᱫᱷᱟᱣ ᱱᱤᱛᱚᱜ ᱡᱟᱦᱟᱸ ᱥᱮᱥᱚᱱ ᱛᱟᱦᱮᱸ ᱠᱟᱱᱟ, ᱚᱱᱟᱨᱮ ᱱᱮᱯᱟᱞ ᱫᱤᱥᱚᱢ ᱨᱮᱱ ᱵᱟᱨᱭᱟ ᱛᱤᱨᱞᱟᱹ ᱦᱚᱯᱚᱱ ᱠᱤᱱ ᱛᱟᱦᱮᱸ ᱠᱟᱱᱟ᱾ ᱟᱨ ᱚᱱᱟ ᱦᱚᱸ ᱟᱹᱰᱤ ᱟᱹᱰᱤ ᱥᱟᱨᱦᱟᱣ ᱤᱧ ᱮᱢᱟ, ᱪᱮᱫᱟᱜ ᱥᱮ ᱟᱵᱚ ᱵᱷᱟᱨᱚᱛ ᱢᱟ ᱦᱮᱸ ᱜᱮ, ᱱᱤᱛᱚᱜ ᱱᱮᱯᱟᱞ, ᱵᱟᱝᱞᱟᱫᱮᱥ, ᱱᱩᱠᱩ ᱦᱚᱸᱠᱚ ᱡᱚᱴᱟᱣ ᱢᱮᱥᱟᱜ ᱠᱟᱱᱟ᱾ ᱚᱱᱟ ᱠᱷᱟᱹᱛᱤᱨ ᱟᱹᱰᱤ ᱠᱩᱥᱤ ᱟᱨ ᱨᱟᱹᱥᱠᱟᱹ ᱨᱮ ᱡᱟᱦᱳᱠ ᱢᱮᱱᱟᱜ ᱵᱚᱱᱟ ᱡᱚᱛᱚ ᱜᱮ᱾ ᱫᱤᱫᱤ, ᱱᱚᱜᱼᱚᱭ ᱜᱩᱨᱩ ᱜᱚᱢᱠᱮᱭᱟᱜ ᱡᱟᱦᱟᱸ ᱢᱤᱥᱚᱱ ᱚᱞᱪᱤᱠᱤ ᱞᱟᱹᱭᱛᱮ 100 ᱥᱮᱨᱢᱟᱭ ᱞᱮᱵᱮᱫ ᱠᱮᱫᱟ, ᱚᱱᱟ ᱡᱟᱭᱜᱟ ᱨᱮ ᱱᱚᱜᱼᱚᱭ ᱡᱮ ᱚᱞᱪᱤᱠᱤ ᱨᱮᱭᱟᱜ ᱯᱟᱥᱱᱟᱣ ᱪᱮᱫ ᱞᱮᱠᱟ ᱠᱟᱛᱮ ᱞᱟᱦᱟ ᱦᱤᱡᱩᱜ ᱠᱟᱱᱟ? ᱟᱨ ᱟᱢ ᱢᱟ ᱡᱮᱞᱟ ᱥᱚᱵᱷᱟᱫᱷᱤᱯᱚᱛᱤ ᱠᱟᱱ ᱛᱟᱵᱚᱱᱟᱢ, ᱟᱢᱟᱜ ᱱᱮᱢ ᱯᱞᱮᱴ ᱢᱟ ᱮᱠᱫᱚᱢ ᱚᱞᱪᱤᱠᱤ ᱛᱮᱜᱮᱢ ᱚᱞ ᱟᱠᱟᱫ᱾ ᱫᱤᱥᱚᱢ ᱦᱚᱲ ᱪᱮᱫ ᱞᱮᱠᱟ ᱱᱚᱣᱟ ᱨᱮᱭᱟᱜ ᱯᱟᱥᱱᱟᱣ ᱵᱟᱵᱚᱫ ᱛᱮᱢ ᱞᱟᱹᱭ ᱟᱠᱚᱣᱟ? ᱫᱤᱥᱚᱢ ᱦᱚᱲ ᱯᱟᱥᱱᱟᱣ ᱢᱟ ᱞᱟᱹᱭ ᱦᱩᱭᱩᱜ ᱠᱟᱱ ᱜᱮᱭᱟ, ᱟᱨ ᱚᱱᱟ ᱨᱮᱱᱟᱜ ᱪᱷᱟᱨᱟᱣ ᱯᱟᱥᱱᱟᱣ ᱞᱟᱹᱜᱤᱫ ᱫᱚ ᱤᱧ ᱡᱮᱧ ᱚᱞ ᱟᱠᱟᱫ ᱚᱱᱟ ᱠᱟᱛᱷᱟ ᱫᱚ ᱵᱟᱝᱟ, ᱟᱵᱚ ᱨᱟᱥᱴᱨᱚᱯᱚᱛᱤ ᱠᱷᱚᱱ ᱮᱦᱚᱵ ᱠᱟᱛᱮ ᱥᱟᱱᱟᱢ ᱠᱚᱜᱮ ᱟᱨᱠᱤ, ᱡᱟᱦᱟᱸ ᱛᱤᱱᱟᱹᱜ ᱜᱮ MP, MLA ᱠᱚ ᱢᱮᱱᱟᱜ ᱠᱚ ᱛᱟᱵᱚᱱᱟ, ᱠᱤᱨᱭᱟᱹ ᱦᱚᱸᱠᱚ ᱦᱟᱛᱟᱣᱮᱫᱼᱟ᱾ ᱚᱱᱟ ᱨᱮᱱᱟᱜ ᱡᱟᱦᱟᱸ ᱫᱚ ᱚᱞᱪᱤᱠᱤ ᱨᱮᱱᱟᱜ ᱥᱤᱵᱤᱞ ᱛᱮᱫ, ᱜᱟᱵᱮ ᱛᱮᱫ ᱥᱟᱱᱟᱢ ᱠᱚ ᱵᱟᱲᱟᱭ ᱟᱠᱟᱫᱼᱟ᱾ ᱟᱨ ᱤᱧ ᱡᱚᱛᱚ ᱦᱚᱲᱤᱧ ᱠᱷᱚᱡᱚᱜᱼᱟ ᱡᱮ ᱟᱨᱦᱚᱸ ᱫᱚᱢᱮᱞ ᱫᱚᱢᱮᱞ ᱦᱮᱡ ᱠᱟᱛᱮ ᱡᱚᱛᱚ ᱦᱚᱲ ᱚᱞᱪᱤᱠᱤ ᱠᱚ ᱪᱮᱫᱚᱜ ᱢᱟ ᱛᱟᱵᱚᱱ᱾ ᱟᱨ ᱱᱚᱣᱟ ᱴᱷᱟᱶ ᱨᱮ ᱡᱟᱦᱟᱸ ᱛᱤᱱᱟᱹᱜ ᱜᱮᱵᱚᱱ ᱥᱮᱴᱮᱨᱚᱜ ᱠᱟᱱᱟ, ᱚᱱᱟᱨᱮ ᱪᱮᱫ ᱞᱮᱠᱟᱨᱮ ᱟᱨᱦᱚᱸ ᱵᱟᱹᱲᱛᱤ ᱠᱟᱛᱮ ᱵᱚᱱ ᱥᱮᱞᱮᱫ ᱫᱟᱲᱮᱭᱟᱜᱼᱟ, ᱚᱱᱟ ᱞᱟᱹᱜᱤᱫ ᱦᱚᱸ ᱠᱩᱨᱩᱢᱩᱴᱩ ᱦᱩᱭᱩᱜᱼᱟ᱾ ᱟᱨ ᱟᱯᱮ ᱡᱟᱦᱟᱸᱭ ᱠᱚ ᱢᱤᱰᱤᱭᱟ ᱵᱚᱭᱦᱟ ᱠᱚ ᱢᱮᱱᱟᱜ ᱠᱚ ᱛᱟᱵᱚᱱᱟ, ᱥᱳᱥᱟᱞ ᱢᱤᱰᱤᱭᱟ ᱨᱮ ᱱᱚᱣᱟ ᱠᱚᱯᱮ ᱩᱪᱷᱟᱹᱱᱮᱜᱼᱟ, ᱩᱱᱠᱩ ᱦᱚᱸ ᱟᱹᱰᱤ ᱟᱹᱰᱤᱧ ᱱᱮᱦᱚᱨ ᱠᱚᱣᱟ, ᱱᱚᱣᱟ ᱚᱞᱪᱤᱠᱤ ᱛᱮ ᱚᱞ ᱞᱟᱛᱟᱨ ᱨᱮ ᱚᱞ ᱞᱟᱹᱜᱤᱫ ᱪᱮᱥᱴᱟᱭ ᱯᱮ, ᱪᱮᱫᱟᱜ ᱥᱮ ᱟᱹᱰᱤᱜᱟᱱ ᱡᱟᱭᱜᱟ ᱨᱮᱜᱮ ᱚᱱᱠᱟ ᱧᱮᱞᱚᱜᱚᱜᱼᱟ, ᱚᱞᱪᱤᱠᱤ ᱵᱟᱵᱚᱱ ᱵᱮᱵᱷᱟᱨᱟ᱾ ᱟᱫᱚ ᱱᱤᱛᱚᱜ ᱠᱷᱟᱹᱞᱤ ᱱᱚᱣᱟ ᱤᱭᱟᱹ ᱨᱮᱫᱚ ᱵᱟᱝᱟ, ᱱᱚᱝᱠᱟ ᱯᱨᱳᱜᱨᱟᱢ ᱥᱩᱢᱩᱝ ᱨᱮᱫᱚ ᱵᱟᱝᱟ, ᱫᱚᱠᱟᱱ ᱨᱮ, ᱵᱟᱡᱟᱨ ᱨᱮ, ᱟᱵᱚᱣᱟᱜ ᱯᱩᱛᱷᱤ ᱨᱮ, ᱯᱚᱛᱚᱵ ᱨᱮ, ᱟᱵᱚᱣᱟᱜ ᱱᱚᱣᱟ ᱢᱤᱰᱤᱭᱟ ᱛᱟᱞᱟᱛᱮ ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ, ᱟᱵᱚᱣᱟᱜ ᱚᱞᱪᱤᱠᱤ ᱵᱚᱱ ᱚᱞ ᱢᱟ ᱟᱨ ᱵᱚᱱ ᱩᱪᱷᱟᱹᱱ ᱢᱟ ᱛᱟᱵᱚᱱ᱾ ᱢᱩᱪᱟᱹᱫ ᱨᱮ ᱫᱤᱫᱤ, ᱱᱚᱣᱟᱧ ᱠᱩᱞᱤ ᱢᱮᱭᱟ, ᱚᱱᱚᱞᱤᱭᱟᱹ ᱜᱟᱶᱛᱟ ᱠᱟᱹᱢᱤ ᱠᱟᱹᱥᱱᱤ ᱮᱱᱟᱝ ᱟᱨ ᱱᱤᱛ ᱪᱮᱫ ᱞᱮᱠᱟᱢ ᱧᱮᱞ ᱧᱟᱢ ᱮᱫᱟ? ᱮᱱᱟᱝ ᱟᱨ ᱱᱤᱛ ᱵᱷᱤᱛᱤᱨ ᱨᱮ ᱛᱚᱯᱷᱟᱛ ᱫᱚ ᱟᱹᱰᱤ ᱜᱮ, ᱟᱹᱰᱤ ᱫᱚ ᱚᱱᱠᱟ ᱵᱟᱝ ᱧᱮᱞ ᱟᱠᱟᱱ ᱨᱮᱦᱚᱸ, ᱡᱟᱦᱟᱸ ᱞᱮᱠᱟ ᱚᱱᱚᱬᱦᱤᱭᱟᱹ ᱵᱚᱭᱦᱟ ᱠᱚᱫᱚ ᱢᱩᱪᱟᱹᱫ ᱥᱮᱥᱚᱱ ᱨᱮᱠᱚ ᱮᱢᱚᱜ ᱠᱟᱱ ᱛᱟᱦᱮᱸᱫ, ᱱᱤᱛᱚᱜ ᱫᱚ ᱱᱚᱜᱼᱚᱭ ᱞᱚᱜᱚᱱ ᱜᱮᱠᱚ ᱮᱢᱚᱜ ᱠᱟᱱᱟ᱾ ᱮᱱᱠᱷᱟᱱ ᱡᱟᱦᱟᱸ ᱛᱤᱱᱟᱹᱜ ᱜᱮ ᱱᱟᱦᱟᱜ ᱟᱵᱚ ᱢᱚᱱᱮ ᱠᱟᱛᱷᱟ ᱡᱚᱛᱚ ᱦᱚᱲ ᱛᱟᱞᱟ ᱨᱮᱵᱚᱱ ᱥᱚᱫᱚᱨ ᱫᱟᱲᱮᱭᱟᱜᱼᱟ, ᱚᱱᱟ ᱠᱷᱟᱹᱛᱤᱨ ᱱᱚᱜᱼᱚᱭ ᱡᱮ ᱢᱟᱲᱟᱝ, ᱢᱟᱱᱮ ᱯᱩᱭᱞᱩ ᱦᱤᱞᱳᱜ ᱜᱮ ᱮᱢᱚᱜᱚᱜ ᱠᱟᱱᱟ, ᱚᱱᱟ ᱠᱷᱟᱹᱛᱤᱨ ᱤᱧ ᱫᱚ ᱟᱹᱰᱤ ᱟᱹᱰᱤ ᱥᱟᱨᱦᱟᱣ ᱤᱧ ᱮᱢᱟ ᱠᱚᱣᱟ ᱟᱵᱚ ᱚᱱᱚᱞᱤᱭᱟᱹ ᱜᱟᱶᱛᱟ, ᱪᱮᱫᱟᱜ ᱥᱮ ᱱᱚᱜᱼᱚᱭ ᱡᱟᱦᱟᱸᱭ ᱠᱚᱠᱚ ᱦᱮᱡ ᱠᱚᱜᱼᱟ, ᱨᱚᱲ ᱨᱮᱱᱟᱜ ᱫᱟᱣ ᱠᱟᱹᱴᱤᱡ ᱠᱚ ᱠᱷᱚᱡᱟ᱾ ᱟᱨ ᱤᱧ ᱦᱚᱸ ᱥᱮᱫᱟᱭ ᱨᱚᱲ ᱨᱮᱱᱟᱜ ᱫᱟᱣ ᱠᱷᱚᱡᱽ ᱠᱷᱟᱹᱛᱤᱨ ᱛᱮᱜᱮ ᱱᱚᱣᱟ ᱟᱵᱚᱣᱟᱜ ᱜᱟᱶᱛᱟᱧ ᱦᱮᱡ ᱥᱮᱴᱮᱨᱚᱜ ᱛᱟᱦᱮᱸᱫ, ᱥᱮᱞᱮᱫᱚᱜ ᱛᱟᱦᱮᱸᱫ ᱤᱧ, ᱟᱨ ᱟᱹᱰᱤ ᱨᱟᱹᱥᱠᱟᱹ ᱨᱤᱧ ᱛᱟᱦᱮᱱ ᱛᱟᱦᱮᱸᱫ᱾ ᱢᱟ ᱮᱱᱠᱷᱟᱱ ᱥᱟᱨᱦᱟᱣ, ᱥᱟᱨᱦᱟᱣ ᱜᱮ ᱵᱟᱹᱵᱩ᱾